ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ ᱞᱟᱹᱲᱦᱟᱹᱭ ᱵᱟᱠᱷᱨᱟ ᱵᱷᱤᱰᱤᱭᱳ ᱠᱟᱱᱟ, ᱱᱚᱣᱟ ᱵᱷᱤᱰᱤᱭᱳ ᱫᱚ ᱯᱟᱠᱤᱥᱛᱟᱱ ᱵᱟᱠᱷᱨᱟ ᱛᱮ ᱵᱮᱱᱟᱣ ᱦᱩᱭᱩᱜ ᱠᱟᱱᱟ᱾ ᱱᱚᱣᱟ ᱵᱷᱤᱰᱤᱭᱳ ᱧᱮᱞᱛᱮ ᱱᱤᱦᱟᱹᱛᱤ ᱢᱟᱭᱟᱢ ᱞᱚᱞᱚᱜ ᱛᱟᱯᱮᱭᱟ, ᱪᱮᱫᱟᱜ ᱥᱮ ᱱᱤᱭᱟᱹ ᱢᱟᱲᱟᱝ ᱨᱮ ᱢᱤᱫᱴᱟᱝ ᱵᱷᱤᱰᱤᱭᱳᱧ ᱟᱲᱟᱜ ᱞᱮᱜᱼᱟ, ᱚᱱᱟ ᱵᱷᱤᱰᱤᱭᱳ ᱨᱮᱱᱟᱜ ᱴᱟᱭᱴᱮᱞ ᱛᱟᱦᱮᱸ ᱠᱟᱱᱟ ᱚᱯᱟᱨᱮᱥᱚᱱ ᱥᱤᱱᱫᱩᱨ᱾ ᱟᱨ ᱚᱯᱟᱨᱮᱥᱚᱱ ᱥᱤᱱᱫᱩᱨ ᱫᱚ ᱚᱱᱟ ᱠᱟᱱᱟ ᱡᱟᱦᱟᱸ ᱟᱴᱟᱠ ᱦᱩᱭ ᱞᱮᱱᱟ ᱱᱤᱨᱤᱦᱚ ᱦᱚᱲ ᱪᱮᱛᱟᱱ ᱨᱮ, ᱢᱮᱱᱫᱚ ᱯᱚᱦᱚᱞᱜᱟᱢᱟ ᱟᱴᱟᱠ, ᱴᱮᱨᱚᱨᱤᱥᱴ ᱟᱴᱟᱠ, ᱟᱛᱚᱝᱠᱚᱵᱟᱫᱤ ᱵᱚᱞᱚ ᱠᱟᱛᱮᱫ ᱟᱵᱚᱨᱮᱱ ᱦᱚᱲ ᱠᱚ ᱜᱚᱡ ᱞᱮᱫ ᱠᱚᱣᱟ, ᱤᱱᱰᱤᱭᱟ ᱵᱷᱤᱛᱤᱨ ᱨᱮᱱ ᱦᱚᱲ, ᱢᱟᱱᱮ ᱠᱚᱲᱟ ᱦᱚᱲ ᱠᱚ ᱜᱚᱡ ᱞᱮᱫ ᱠᱚᱣᱟ, ᱚᱱᱟ ᱦᱚᱸ ᱫᱷᱚᱨᱚᱢ ᱠᱩᱞᱤ ᱠᱟᱛᱮᱫ, ᱟᱯᱮ ᱫᱚ ᱚᱠᱟ ᱫᱷᱚᱨᱚᱢ ᱨᱮᱱ ᱦᱚᱲ? ᱚᱱᱟ ᱠᱷᱟᱹᱛᱤᱨ ᱢᱩᱥᱞᱤᱢ ᱠᱚ ᱥᱟᱦᱟ ᱠᱮᱫ ᱠᱚᱣᱟ, ᱦᱤᱱᱫᱩ ᱦᱚᱲ ᱠᱚ ᱜᱚᱡ ᱦᱚᱪᱚᱭᱮᱱᱟ, ᱟᱨ ᱚᱱᱠᱟᱱ ᱠᱚ ᱠᱚ ᱜᱚᱡ ᱦᱚᱪᱚᱭᱮᱱᱟ ᱡᱟᱦᱟᱸᱭᱟᱜ ᱵᱷᱩᱞ ᱜᱮ ᱵᱟᱝ ᱛᱟᱦᱮᱸ ᱠᱟᱱᱟ᱾ ᱠᱚᱲᱟ ᱠᱚ ᱜᱚᱡ ᱠᱮᱫ ᱠᱚᱣᱟ, ᱵᱟᱹᱦᱩ ᱠᱩᱲᱤ ᱠᱚ ᱵᱟᱹᱜᱤᱭᱟᱜ ᱠᱚᱣᱟ, ᱜᱤᱫᱽᱨᱟᱹ ᱠᱚ ᱵᱟᱹᱜᱤᱭᱟᱜ ᱠᱚᱣᱟ᱾ ᱢᱮᱛᱟ ᱠᱚ ᱠᱟᱱᱟ ᱠᱚ, "ᱪᱟᱞᱟᱜ ᱯᱮ, ᱟᱯᱮᱨᱮᱱ ᱥᱚᱨᱠᱟᱨ ᱢᱮᱛᱟᱭ ᱯᱮ, ᱟᱞᱮ ᱞᱮ ᱚᱠᱚᱭ ᱠᱟᱱᱟ ᱢᱮᱱᱛᱮ, ᱪᱮᱫ ᱠᱷᱟᱹᱛᱤᱨ ᱞᱮ ᱜᱚᱡ ᱠᱮᱫ ᱠᱚᱣᱟ ᱢᱮᱱᱛᱮ᱾ ᱡᱩᱫᱤ ᱫᱚᱢ ᱢᱮᱱᱟᱜ ᱛᱟᱭᱟ, ᱟᱞᱮ ᱠᱚ ᱟᱠᱚᱴ ᱞᱮᱢᱟ᱾" ᱛᱚ ᱱᱚᱣᱟ ᱠᱟᱛᱷᱟ ᱜᱚᱴᱟ ᱫᱤᱥᱚᱢ ᱨᱮ ᱯᱩᱨᱟᱹ ᱪᱚᱨᱪᱟᱭᱮᱱᱟ᱾ ᱚᱱᱟ ᱠᱷᱟᱹᱛᱤᱨ ᱤᱱᱰᱤᱭᱟᱱ ᱟᱨᱢᱤ ᱯᱟᱥᱴᱟ ᱠᱷᱚᱱ ᱢᱤᱫᱴᱟᱝ ᱚᱯᱟᱨᱮᱥᱚᱱ ᱪᱟᱹᱞᱩᱭᱮᱱᱟ᱾ ᱚᱱᱟ ᱚᱯᱟᱨᱮᱥᱚᱱ ᱨᱮᱱᱟᱜ ᱧᱩᱛᱩᱢ ᱫᱚ ᱦᱩᱭᱩᱜ ᱠᱟᱱᱟ ᱚᱯᱟᱨᱮᱥᱚᱱ ᱥᱤᱱᱫᱩᱨ᱾ ᱥᱤᱱᱫᱩᱨ ᱨᱮᱱᱟᱜ ᱵᱚᱫᱞᱟ ᱠᱚ ᱦᱟᱛᱟᱣ ᱠᱮᱜᱼᱟ᱾ ᱚᱱᱟ ᱵᱟᱠᱷᱨᱟ 7 ᱢᱮ ᱦᱤᱞᱳᱜ ᱵᱷᱳᱨ ᱵᱷᱳᱨ, 7 ᱢᱮ 2025 ᱨᱮ ᱯᱩᱨᱟᱹ ᱵᱷᱳᱨ ᱵᱷᱳᱨ ᱥᱮᱛᱟᱜ ᱚᱠᱛᱚ ᱯᱩᱨᱟᱹ ᱯᱟᱠᱤᱥᱛᱟᱱ ᱵᱚᱨᱰᱟᱨ ᱵᱷᱤᱛᱤᱨ ᱵᱚᱞᱚ ᱠᱟᱛᱮ ᱡᱟᱦᱟᱸ ᱠᱚᱨᱮ ᱟᱛᱚᱝᱠᱚᱵᱟᱫᱤ ᱠᱚ ᱛᱟᱦᱮᱱᱟ, ᱚᱱᱟ ᱠᱚᱨᱮ ᱱᱤᱥᱟᱱᱟ ᱵᱮᱱᱟᱣ ᱠᱟᱛᱮ ᱚᱱᱟ ᱠᱚ ᱴᱷᱩ ᱚᱴᱟᱝ ᱠᱮᱜᱼᱟ᱾ ᱟᱪᱪᱷᱟ, ᱱᱚᱣᱟ ᱟᱴᱟᱠ ᱡᱟᱦᱟᱸ ᱦᱩᱭᱱᱟ, ᱚᱱᱟ ᱤᱫᱤ ᱠᱟᱛᱮ ᱯᱟᱠᱤᱥᱛᱟᱱᱮ ᱞᱟᱹᱭ ᱠᱮᱜᱼᱟ ᱪᱮᱫ, ᱵᱟᱝᱟ, ᱟᱞᱮᱨᱮᱱ ᱱᱤᱨᱤᱦᱚ ᱦᱚᱲ, ᱨᱮᱸᱜᱮᱡ ᱦᱚᱲ, ᱟᱹᱰᱤᱜᱟᱱ ᱜᱤᱫᱽᱨᱟᱹ ᱠᱚ, ᱵᱟᱹᱦᱩ ᱠᱩᱲᱤ ᱠᱚ, ᱚᱱᱠᱟᱱ ᱠᱚ ᱠᱚ ᱜᱚᱡ ᱟᱠᱟᱱᱟ᱾ ᱚᱱᱟ ᱨᱟᱹᱜᱤ ᱛᱮ ᱩᱱᱤ ᱟᱴᱟᱠᱮ ᱪᱷᱩᱴᱟᱹᱣ ᱮᱱᱟ᱾ ᱪᱮᱫ ᱮᱢ ᱢᱮᱛᱟᱭᱟ? ᱡᱟᱦᱟᱸ ᱛᱤᱱᱟᱹᱜ ᱮᱢ ᱵᱩᱡᱷᱟᱹᱣ ᱨᱮᱦᱚᱸ ᱵᱟᱭ ᱵᱩᱡᱷᱟᱹᱜ ᱠᱟᱱᱟ᱾ ᱮᱭᱟ ᱵᱚᱠᱟ ᱯᱟᱠᱤᱥᱛᱟᱱ, ᱟᱢ ᱜᱚᱡ ᱵᱟᱠᱷᱨᱟ ᱫᱚ ᱵᱷᱟᱨᱚᱛ ᱨᱤᱱ, ᱢᱟᱱᱮ ᱡᱟᱦᱟᱸ ᱛᱤᱱᱟᱹᱜ ᱜᱮ ᱥᱮᱱᱟ ᱢᱮᱱᱟᱜ ᱠᱚᱣᱟ, ᱩᱱᱠᱩ ᱫᱚ ᱵᱟᱠᱚ ᱪᱟᱦᱟᱭᱮᱜᱼᱟ ᱟᱢᱟᱜ ᱢᱤᱫᱴᱟᱝ ᱢᱟᱱᱚᱪᱤᱛᱨᱚ ᱚᱴᱟᱝᱚᱜ ᱢᱟ ᱫᱤᱥᱚᱢ ᱠᱷᱚᱱ᱾ ᱩᱱᱠᱩ ᱫᱚ ᱛᱤᱥ ᱨᱮᱦᱚᱸ ᱵᱟᱠᱚ ᱪᱟᱦᱟᱭᱮᱜᱼᱟ᱾ ᱩᱱᱠᱩ ᱠᱚ ᱪᱟᱦᱟᱭᱮᱜᱼᱟ, ᱟᱞᱮ ᱫᱚ ᱤᱱᱰᱤᱭᱟ ᱫᱚ ᱢᱤᱫᱴᱟᱝ ᱥᱟᱱᱛᱤᱯᱨᱤᱭᱚ ᱫᱮᱥᱚ ᱠᱟᱱᱟ, ᱥᱟᱱᱛᱤ ᱨᱮ ᱛᱟᱦᱮᱸ ᱥᱟᱱᱟᱭᱮᱫ ᱞᱮᱭᱟ, ᱥᱟᱱᱛᱤ ᱨᱮᱞᱮ ᱛᱟᱦᱮᱱ ᱢᱟ, ᱟᱞᱚᱯᱮ ᱞᱟᱜᱟᱜᱼᱟ ᱟᱞᱮ ᱥᱟᱞᱟᱜ᱾ ᱟᱯᱮ ᱚᱠᱚᱭᱟᱜ ᱵᱷᱩᱞ ᱵᱟᱹᱱᱩᱜᱼᱟ, ᱪᱮᱫ ᱦᱚᱸ, ᱢᱟᱱᱮ ᱪᱮᱫ ᱦᱚᱸ ᱵᱟᱠᱚ ᱠᱟᱹᱭ ᱠᱟᱜᱼᱟ, ᱩᱱᱠᱩ ᱯᱮ ᱜᱚᱡᱮᱫ ᱠᱚᱣᱟ᱾ ᱚᱠᱚᱭ ᱠᱚ ᱜᱚᱡ ᱠᱮᱫ ᱠᱚᱣᱟ? ᱵᱟᱝᱟ, ᱟᱛᱚᱝᱠᱚᱵᱟᱫᱤ᱾ ᱟᱛᱚᱝᱠᱚᱵᱟᱫᱤ ᱚᱠᱟ ᱨᱮᱠᱚ ᱛᱟᱦᱮᱱᱟ? ᱯᱟᱠᱤᱥᱛᱟᱱ ᱨᱮ᱾ ᱯᱟᱠᱤᱥᱛᱟᱱ ᱥᱚᱨᱠᱟᱨᱮ ᱵᱟᱲᱟᱭᱟᱭ ᱱᱚᱰᱮ ᱟᱛᱚᱝᱠᱚᱵᱟᱫᱤ ᱢᱮᱱᱟᱜ ᱠᱚᱣᱟ, ᱮᱱᱛᱮ ᱨᱮᱦᱚᱸ ᱩᱱᱠᱩ ᱮᱜᱮᱱᱥᱴ ᱛᱮ ᱪᱮᱫ ᱦᱚᱸ ᱢᱤᱫᱴᱟᱝ ᱮᱠᱥᱚᱱ ᱜᱮ ᱵᱟᱠᱚ ᱦᱟᱛᱟᱣᱟ᱾ ᱚᱱᱟ ᱠᱷᱟᱹᱛᱤᱨ ᱢᱩᱪᱟᱹᱫ ᱨᱮ ᱵᱷᱟᱨᱚᱛ ᱨᱤᱱᱤᱡ ᱥᱚᱨᱠᱟᱨ ᱜᱮ ᱪᱮᱫ ᱮ ᱞᱟᱹᱭ ᱠᱮᱜᱼᱟᱭ? ᱵᱟᱝᱟ, ᱴᱷᱤᱠ ᱜᱮᱭᱟ, ᱟᱯᱮ ᱢᱟ ᱵᱟᱯᱮ ᱪᱤᱠᱟᱹ ᱫᱟᱲᱮᱭᱟᱠᱚ ᱠᱟᱱᱟ ᱯᱮ, ᱟᱞᱮ ᱜᱮ ᱵᱚᱞᱚ ᱠᱟᱛᱮ ᱩᱱᱠᱩ ᱞᱮ ᱜᱚᱡ ᱠᱚᱣᱟ᱾ ᱟᱨ ᱚᱱᱟ ᱦᱩᱭᱱᱟ 7 ᱢᱮ ᱦᱤᱞᱳᱜ᱾ ᱱᱚᱣᱟ ᱨᱮᱱᱟᱜ ᱟᱹᱲᱤᱥ ᱛᱮ, ᱨᱟᱹᱜᱤ ᱛᱮ ᱟᱫᱚ ᱯᱟᱠᱤᱥᱛᱟᱱ ᱫᱚ ᱪᱮᱫ ᱮ ᱪᱤᱠᱟᱹ ᱠᱮᱜᱼᱟᱭ? ᱯᱟᱞᱴᱟ ᱟᱠᱨᱚᱢᱚᱬ ᱯᱩᱨᱟᱹᱭ ᱮᱛᱚᱦᱚᱵ ᱠᱮᱜᱼᱟᱭ᱾ ᱟᱠᱚ ᱩᱞᱴᱟᱹ ᱟᱵᱚ ᱠᱚ ᱟᱴᱟᱠ ᱠᱮᱫ ᱵᱚᱱᱟ᱾ ᱴᱷᱤᱠ ᱜᱮᱭᱟ, ᱡᱩᱫᱤᱢ ᱟᱴᱟᱠᱮᱫ ᱞᱮᱭᱟ, ᱴᱷᱤᱠ ᱜᱮᱭᱟ, ᱟᱞᱮ ᱫᱚ ᱪᱮᱫ ᱪᱩᱲᱤ ᱦᱚᱨᱚᱜ ᱠᱟᱛᱮ ᱞᱮ ᱫᱩᱲᱩᱵ ᱟᱠᱟᱱᱟ? ᱟᱞᱮ ᱫᱚ ᱵᱟᱞᱮ ᱟᱴᱟᱠ ᱫᱟᱲᱮᱭᱟᱯᱮᱭᱟ᱾ ᱢᱟᱱᱮ ᱟᱞᱮᱭᱟᱜ ᱫᱚ ᱢᱤᱥᱟᱭᱤᱞ ᱵᱟᱹᱱᱩᱜᱼᱟ ᱥᱮ ᱪᱮᱫ ᱦᱚᱸ ᱵᱟᱹᱱᱩᱜᱼᱟ, ᱡᱩᱫᱽᱫᱷᱟᱥᱛᱨᱚ ᱪᱮᱫ ᱦᱚᱸ ᱵᱟᱹᱱᱩᱜᱼᱟ᱾ ᱛᱚ ᱱᱚᱣᱟ ᱡᱚᱠᱷᱚᱱ ᱩᱱᱠᱩ ᱠᱚ ᱟᱴᱟᱠ ᱠᱮᱫ ᱵᱚᱱᱟ, ᱩᱱᱟᱹᱜ ᱟᱴᱟᱠ ᱯᱚᱨᱮ ᱦᱚᱸ ᱟᱠᱚ ᱡᱚᱠᱷᱚᱱ ᱵᱟᱠᱚ ᱵᱩᱡᱷᱟᱹᱜ ᱠᱟᱱᱟ, ᱟᱞᱮ ᱫᱚ ᱟᱯᱮ ᱥᱟᱞᱟᱜ ᱫᱚ ᱫᱩᱥᱢᱚᱱᱤ ᱵᱟᱹᱱᱩᱜᱼᱟ, ᱟᱞᱮ ᱫᱚ ᱩᱱᱠᱩ ᱟᱛᱚᱝᱠᱚᱵᱟᱫᱤ ᱡᱟᱦᱟᱸᱭ ᱢᱮᱱᱟᱜ ᱠᱚᱣᱟ, ᱴᱮᱨᱚᱨᱤᱥᱴ, ᱩᱱᱠᱩ ᱥᱟᱞᱟᱜ ᱫᱩᱥᱢᱚᱱ ᱫᱚ, ᱩᱱᱠᱩ ᱫᱚ ᱯᱷᱟᱭᱴᱤᱝ ᱦᱚᱪᱚ ᱟᱞᱮ ᱯᱮ ᱩᱱᱠᱩ ᱥᱟᱞᱟᱜ ᱫᱚ᱾ ᱵᱟᱠᱚ ᱵᱩᱡᱷᱟᱹᱣ ᱞᱮᱱᱟ, ᱢᱩᱪᱟᱹᱫ ᱨᱮ ᱟᱨᱦᱚᱸ ᱠᱚ ᱞᱟᱹᱲᱦᱟᱹᱭᱮᱜᱼᱟ᱾ ᱚᱱᱟ ᱠᱷᱟᱹᱛᱤᱨ ᱱᱤᱛᱚᱜ ᱚᱯᱟᱨᱮᱥᱚᱱ ᱥᱤᱱᱫᱩᱨ 2.0 ᱠᱚ ᱟᱹᱜᱩ ᱠᱮᱜᱼᱟ ᱟᱵᱚ ᱤᱱᱰᱤᱭᱟᱱ ᱟᱨᱢᱤ᱾ ᱱᱤᱛᱚᱜ ᱢᱤᱥᱟᱭᱤᱞ ᱠᱚ ᱡᱟᱦᱟᱸ ᱛᱤᱱᱟᱹᱜ ᱜᱮ ᱡᱩᱫᱽᱫᱷᱚ ᱵᱤᱢᱟᱱ ᱡᱷᱚᱛᱚ ᱵᱷᱤᱛᱤᱨ ᱵᱚᱞᱚ ᱠᱟᱛᱮ, ᱯᱟᱠᱤᱥᱛᱟᱱ ᱵᱷᱤᱛᱤᱨ ᱵᱚᱞᱚ ᱠᱟᱛᱮ ᱢᱟᱨᱟᱝ ᱢᱟᱨᱟᱝ ᱥᱚᱦᱚᱨ, ᱢᱟᱨᱟᱝ ᱢᱟᱨᱟᱝ ᱵᱟᱡᱟᱨ ᱡᱟᱦᱟᱸ ᱵᱚᱱ ᱞᱟᱹᱭ ᱫᱟᱲᱮᱭᱟᱜᱼᱟ, ᱢᱤᱫᱴᱟᱝ ᱦᱩᱭᱩᱜ ᱠᱟᱱᱟ ᱞᱟᱦᱳᱨ, ᱢᱤᱫᱴᱟᱝ ᱦᱩᱭᱩᱜ ᱠᱟᱱᱟ ᱨᱟᱣᱟᱞᱯᱤᱱᱰᱤ, ᱱᱚᱜᱼᱚ ᱱᱚᱝᱠᱟᱱᱟᱜ ᱢᱟᱨᱟᱝ ᱢᱟᱨᱟᱝ ᱥᱚᱦᱚᱨ, ᱠᱚᱨᱟᱪᱤ ᱠᱚ, ᱱᱚᱣᱟ ᱠᱚᱨᱮ ᱯᱩᱨᱟᱹ ᱠᱚ ᱟᱴᱟᱠ ᱠᱮᱜᱼᱟ᱾ ᱟᱨ ᱱᱚᱣᱟ ᱠᱚᱨᱮ ᱦᱚᱸ ᱯᱩᱨᱟᱹ ᱱᱤᱥᱟᱱᱟ ᱴᱟᱨᱜᱮᱴ ᱠᱟᱛᱮᱫ ᱠᱚ ᱟᱴᱟᱠᱮᱜᱼᱟ, ᱡᱮᱢᱚᱱ ᱡᱟᱦᱟᱸ ᱛᱤᱱᱟᱹᱜ ᱜᱮ ᱱᱤᱨᱤᱦᱚ ᱦᱚᱲ ᱢᱮᱱᱟᱜ ᱠᱚᱣᱟ ᱩᱱᱠᱩ ᱫᱚ ᱟᱞᱚ ᱠᱚ ᱚᱥᱩᱵᱤᱫᱷᱟᱜ ᱢᱟ᱾ ᱮᱱᱛᱮ ᱨᱮᱦᱚᱸ ᱱᱩᱭ ᱯᱟᱠᱤᱥᱛᱟᱱ ᱵᱟᱭ ᱵᱩᱡᱷᱟᱹᱣ ᱫᱟᱲᱮᱭᱟᱜ ᱠᱟᱱᱟ ᱪᱮᱫ ᱠᱷᱟᱹᱛᱤᱨ ᱤᱱᱰᱤᱭᱟ ᱵᱟᱞᱟ ᱟᱞᱮ ᱠᱚ ᱟᱴᱟᱠᱮᱫ ᱞᱮᱭᱟ᱾ ᱭᱟ, ᱟᱯᱮ ᱥᱟᱞᱟᱜ ᱫᱚ ᱫᱩᱥᱢᱚᱱᱤ ᱫᱚ ᱵᱟᱹᱱᱩᱜᱼᱟ, ᱪᱮᱫᱟᱜ ᱵᱟᱝ ᱯᱮ ᱵᱩᱡᱷᱟᱹᱣ ᱫᱟᱲᱮᱭᱟᱜ ᱠᱟᱱᱟ? ᱢᱩᱪᱟᱹᱫ ᱨᱮ ᱟᱨᱦᱚᱸ ᱩᱱᱠᱩ ᱨᱟᱹᱜᱤ ᱠᱟᱛᱮ ᱱᱤᱛᱚᱜ ᱦᱟᱹᱱᱤ ᱱᱟᱹᱭ, ᱦᱟᱹᱱᱤ ᱱᱟᱹᱭ ᱫᱤᱥᱚᱢ ᱜᱚᱲᱚ ᱠᱚ ᱠᱚᱭᱮᱫ ᱠᱚᱣᱟ, ᱜᱚᱲᱚ ᱟᱞᱮ ᱯᱮ, ᱤᱱᱰᱤᱭᱟ ᱟᱞᱮ ᱟᱠᱨᱚᱢᱚᱬᱮᱫ ᱞᱮᱭᱟ, ᱤᱱᱰᱤᱭᱟ ᱟᱞᱮ ᱱᱚᱝᱠᱟ ᱢᱤᱥᱟᱭᱤᱞ ᱮ ᱟᱲᱟᱜ ᱟᱞᱮ ᱠᱟᱱᱟᱭ᱾ ᱞᱟᱥᱴ ᱨᱮ ᱛᱩᱨᱠᱤ, ᱛᱩᱨᱠᱤ ᱞᱮᱠᱟᱱ ᱫᱤᱥᱚᱢ ᱜᱚᱲᱚ ᱵᱟᱠᱷᱨᱟ ᱟᱡ ᱠᱟᱛᱷᱟᱭ ᱮᱢᱟᱭ ᱠᱟᱱᱟ᱾ ᱪᱤᱱ, ᱪᱤᱱ ᱡᱟᱦᱟᱸᱭ ᱩᱱᱤ ᱜᱚᱲᱚᱣᱟᱫᱮ ᱛᱟᱦᱮᱸ ᱟᱭ ᱩᱱᱫᱤᱱ, ᱱᱤᱛᱚᱜ ᱴᱷᱤᱠ ᱚᱠᱛᱚ ᱨᱮ ᱩᱱᱤ ᱵᱟᱹᱜᱤᱭᱟᱭ ᱠᱟᱱᱟ᱾ ᱟᱨ ᱪᱤᱱᱟᱜ ᱡᱤᱱᱤᱥ ᱡᱟᱦᱟᱸ ᱢᱤᱥᱟᱭᱤᱞ ᱠᱚᱭ ᱟᱹᱜᱩ ᱞᱮᱫᱟᱭ, ᱢᱟᱨᱟᱝ ᱢᱟᱨᱟᱝ ᱡᱩᱫᱽᱫᱷᱟᱥᱛᱨᱚᱭ ᱟᱹᱜᱩ ᱞᱮᱫᱟᱭ, ᱚᱱᱟ ᱠᱚ ᱱᱤᱛᱚᱜ ᱤᱱᱰᱤᱭᱟ ᱨᱮᱱᱟᱜ ᱨᱟᱰᱟᱨ ᱥᱤᱥᱴᱮᱢ ᱯᱩᱨᱟᱹ ᱚᱱᱟ ᱠᱚ ᱴᱟᱨᱜᱮᱴ ᱠᱟᱛᱮ, ᱱᱤᱥᱟᱱᱟ ᱵᱮᱱᱟᱣ ᱠᱟᱛᱮ ᱚᱱᱟ ᱠᱚ ᱯᱩᱨᱟᱹ ᱠᱷᱚᱛᱚᱢ ᱩᱛᱟᱹᱨᱮᱜᱼᱟᱭ᱾ ᱪᱮᱫ ᱦᱚᱸ ᱵᱟᱠᱚ ᱪᱤᱠᱟᱹ ᱫᱟᱲᱮᱭᱟᱜ ᱠᱟᱱᱟ᱾ ᱤᱱᱰᱤᱭᱟ ᱨᱮ ᱡᱟᱦᱟᱸ ᱛᱤᱱᱟᱹᱜ ᱱᱚᱰᱮ ᱥᱳᱞᱡᱟᱨ ᱢᱮᱱᱟᱜ ᱠᱚᱣᱟ, ᱡᱟᱦᱟᱸ ᱛᱤᱱᱟᱹᱜ ᱴᱮᱠᱱᱳᱞᱚᱡᱤ ᱢᱮᱱᱟᱜᱼᱟ ᱥᱮ, ᱚᱱᱟ ᱛᱩᱞᱚᱱᱟ ᱨᱮᱫᱚ ᱯᱟᱠᱤᱥᱛᱟᱱ ᱫᱚ ᱪᱤᱞᱤ ᱦᱚᱸ ᱵᱟᱝ ᱠᱟᱱᱟᱭ᱾ ᱯᱟᱠᱤᱥᱛᱟᱱ ᱫᱚ ᱟᱫᱷᱟ ᱨᱮᱱᱟᱜ ᱟᱫᱷᱟ ᱨᱮᱱᱟᱜ ᱟᱫᱷᱟ ᱦᱚᱸ ᱵᱟᱭ ᱦᱩᱭᱩᱜᱼᱟ᱾ ᱡᱩᱫᱤ ᱢᱤᱫ ᱫᱷᱟᱣ ᱠᱚ ᱨᱟᱹᱜᱤᱜᱼᱟ, ᱱᱚᱣᱟ ᱢᱟ ᱚᱯᱟᱨᱮᱥᱚᱱ ᱥᱤᱱᱫᱩᱨ ᱪᱟᱞᱟᱣᱮᱱᱟ, ᱚᱯᱟᱨᱮᱥᱚᱱ 2.0 ᱥᱴᱟᱨᱴ ᱟᱠᱟᱱᱟ᱾ ᱡᱩᱫᱤ ᱚᱯᱟᱨᱮᱥᱚᱱ ᱥᱤᱱᱫᱩᱨ ᱱᱚᱝᱠᱟ ᱜᱮ ᱪᱟᱹᱞᱩ ᱠᱚᱜᱼᱟ ᱥᱮ, ᱟᱹᱰᱤ ᱫᱤᱱ ᱫᱷᱟᱹᱵᱤᱡ ᱫᱚ ᱯᱟᱠᱤᱥᱛᱟᱱ ᱨᱮᱱ ᱥᱮᱱᱟ ᱫᱚ ᱵᱟᱠᱚ ᱞᱟᱹᱲᱦᱟᱹᱭ ᱫᱟᱲᱮᱭᱟᱜᱼᱟ᱾ ᱩᱱᱠᱩ ᱴᱷᱮᱡ ᱚᱱᱠᱟᱱ ᱢᱟᱱᱮ ᱡᱤᱱᱤᱥ ᱵᱟᱹᱱᱩᱜ ᱠᱟᱜᱼᱟ, ᱚᱱᱠᱟᱱ ᱡᱩᱫᱽᱫᱷᱟᱥᱛᱨᱚ ᱵᱟᱹᱱᱩᱜ ᱠᱟᱜᱼᱟ, ᱡᱟᱦᱟᱸ ᱠᱷᱟᱹᱛᱤᱨ ᱟᱵᱚᱨᱮᱱ ᱦᱚᱲ ᱮᱴᱠᱮᱴᱚᱬᱮ ᱨᱮᱠᱚ ᱥᱮᱴᱮᱨ ᱫᱟᱲᱮᱭᱟᱜ ᱠᱟᱱᱟ᱾ ᱩᱱᱠᱩ ᱴᱷᱮᱱ ᱡᱟᱦᱟᱸ ᱛᱤᱱᱟᱹᱜ ᱜᱮ ᱢᱮᱱᱟᱜ ᱠᱟᱜ, ᱚᱱᱟ ᱠᱚᱫᱚ ᱯᱷᱩᱥ ᱯᱷᱟᱥ ᱦᱟᱱᱛᱮ ᱱᱟᱛᱮ ᱯᱩᱨᱟᱹ ᱱᱚᱥᱴᱚ ᱪᱟᱵᱟᱜ ᱠᱟᱱᱟ᱾ ᱪᱟᱭᱱᱟ ᱫᱤᱥᱚᱢ ᱨᱮᱱᱟᱜ ᱢᱟᱞᱮ ᱟᱹᱜᱩ ᱠᱟᱜᱼᱟᱭ ᱥᱮ, ᱟᱨ ᱪᱟᱭᱱᱟ ᱨᱮᱱᱟᱜ ᱢᱟᱞ ᱢᱟᱵᱚᱱ ᱵᱟᱲᱟᱭᱟ, ᱩᱱᱠᱩ ᱚᱠᱟ ᱞᱮᱠᱟᱱᱟᱜ ᱠᱚ ᱟᱹᱠᱷᱨᱤᱧᱟ᱾ ᱩᱱᱠᱩ ᱫᱚ ᱴᱟᱠᱟ ᱥᱟᱞᱟᱜ ᱢᱚᱛᱞᱚᱵ᱾ ᱢᱤᱫᱴᱟᱝ ᱢᱳᱵᱟᱭᱤᱞ ᱮ ᱮᱢᱟᱢᱟᱭ, ᱢᱮᱰ ᱤᱱ ᱪᱟᱭᱱᱟ, ᱠᱤᱪᱷᱩ ᱫᱤᱱ ᱪᱟᱹᱞᱩᱭ ᱢᱮ, ᱠᱷᱟᱨᱟᱯ ᱞᱮᱣᱲᱟᱜᱼᱟ, ᱠᱚᱢ ᱫᱟᱢ ᱛᱮ ᱮᱢᱟᱢᱟᱭ᱾ ᱯᱟᱞᱮ ᱯᱟᱠᱤᱥᱛᱟᱱ ᱨᱮᱱ ᱠᱚ ᱵᱷᱟᱹᱵᱤᱭᱟ, ᱵᱟᱥ ᱪᱟᱭᱱᱟ ᱠᱷᱚᱡ ᱵᱚᱱ ᱟᱹᱜᱩ ᱠᱟᱜᱼᱟ, ᱱᱚᱜᱼᱚᱭ ᱱᱚᱣᱟ ᱫᱚᱭ ᱠᱟᱹᱢᱤ ᱛᱟᱵᱚᱱᱟᱭ ᱱᱚᱣᱟ ᱢᱤᱥᱟᱭᱤᱞ ᱫᱚ ᱦᱟᱸᱜ᱾ ᱵᱟᱥ ᱢᱟ, ᱯᱷᱟᱥ ᱯᱷᱩᱥᱩᱜ ᱠᱟᱱᱟ, ᱚᱱᱟ ᱢᱟᱹᱨᱤᱪ ᱯᱚᱴᱠᱟ ᱞᱮᱠᱟ ᱰᱷᱟᱥ ᱰᱷᱩᱥ ᱚᱴᱮᱡ ᱠᱟᱛᱮ ᱪᱟᱵᱟ᱾ ᱚᱱᱟ ᱠᱷᱟᱹᱛᱤᱨ ᱯᱟᱠᱤᱥᱛᱟᱱ ᱨᱮᱱ ᱫᱚ ᱟᱞᱚᱯᱮ ᱞᱟᱜᱟᱜᱼᱟ, ᱤᱱᱰᱤᱭᱟᱱ ᱥᱟᱞᱟᱜ ᱫᱚ ᱟᱞᱚᱯᱮ ᱞᱟᱜᱟᱜᱼᱟ᱾ ᱱᱩᱠᱩ ᱡᱩᱫᱤ ᱢᱤᱫ ᱫᱷᱟᱣ ᱡᱩᱫᱤ ᱠᱚ ᱴᱟᱨᱜᱮᱴ ᱠᱚ ᱵᱮᱱᱟᱣ ᱯᱮᱭᱟ ᱥᱮ, ᱡᱮ ᱯᱟᱠᱤᱥᱛᱟᱱ ᱵᱚᱱ ᱱᱚᱥᱴᱚᱭᱟ, ᱯᱟᱠᱤᱥᱛᱟᱱ ᱨᱮᱱᱟᱜ ᱫᱤᱥᱚᱢ ᱫᱚ ᱱᱚᱣᱟ ᱫᱩᱱᱤᱭᱟᱹ ᱠᱷᱚᱡ ᱵᱚᱱ ᱢᱤᱴᱟᱹᱣ ᱩᱛᱟᱹᱨᱟ, ᱛᱚᱵᱮ ᱫᱚ ᱥᱟᱢᱵᱲᱟᱜ ᱯᱮ, ᱛᱚᱵᱮ ᱫᱚ ᱥᱟᱢᱵᱲᱟᱜ ᱯᱮ, ᱵᱟᱯᱮ ᱵᱟᱧᱪᱟᱣ ᱫᱟᱲᱮᱭᱟᱜᱼᱟ᱾ ᱱᱩᱠᱩ ᱴᱷᱤᱠ ᱴᱷᱟᱠ ᱢᱮᱱᱟᱜ ᱠᱚᱣᱟ, ᱱᱤᱛ ᱫᱚ ᱱᱤᱥᱟᱱᱟ, ᱢᱟᱱᱮ ᱯᱩᱨᱟᱹ ᱴᱟᱨᱜᱮᱴ ᱠᱟᱛᱮᱫ ᱠᱚ ᱟᱴᱟᱠᱮᱫ ᱯᱮᱭᱟ᱾ ᱟᱛᱚᱝᱠᱚᱵᱟᱫᱤ ᱡᱟᱦᱟᱸ ᱠᱚᱨᱮ ᱢᱮᱱᱟᱜ ᱠᱚᱣᱟ, ᱩᱱᱠᱩ ᱠᱚ ᱟᱴᱟᱠ ᱦᱚᱪᱚᱜ ᱠᱟᱱᱟ᱾ ᱚᱠᱚᱭ ᱠᱚ ᱡᱟᱹᱥᱛᱤ ᱜᱚᱨᱚᱢ ᱠᱚ ᱫᱮᱠᱷᱟᱭᱮᱜᱼᱟ᱾ ᱢᱮᱱᱠᱷᱟᱱ ᱡᱩᱫᱤ ᱮᱱᱛᱮ ᱨᱮᱦᱚᱸ ᱵᱟᱯᱮ ᱥᱩᱫᱷᱨᱟᱹᱜᱼᱟ, ᱮᱱᱛᱮ ᱨᱮᱦᱚᱸ ᱡᱩᱫᱤ ᱵᱟᱯᱮ ᱥᱤᱠᱷᱱᱟᱹᱛᱚᱜᱼᱟ, ᱛᱚᱵᱮ ᱫᱚ ᱟᱫᱚ ᱪᱮᱫ? ᱟᱯᱮ ᱛᱤᱱᱟᱹᱜ ᱵᱩᱡᱷᱟᱹᱣ ᱠᱟᱛᱮ ᱪᱮᱫ? ᱜᱚᱴᱟ ᱫᱤᱥᱚᱢ ᱨᱮᱱ ᱦᱚᱲ ᱟᱯᱮ ᱠᱚ ᱪᱷᱤ ᱛᱷᱩ ᱟᱯᱮ ᱠᱟᱱᱟ᱾ ᱢᱟᱱᱮ ᱟᱢᱮᱨᱤᱠᱟ ᱨᱤᱱᱤᱡ ᱨᱟᱥᱴᱨᱚᱯᱚᱛᱤ, ᱩᱱᱠᱩ ᱠᱚᱠᱚ ᱞᱟᱹᱭᱮᱜᱼᱟ, "ᱪᱷᱤ, ᱪᱷᱤ, ᱪᱮᱫᱟᱜ ᱯᱮ ᱞᱟᱜᱟᱜ ᱠᱟᱱᱟ? ᱥᱟᱱᱛᱤ ᱛᱮ ᱛᱟᱦᱮᱱ ᱯᱮ, ᱟᱞᱚ ᱯᱮ ᱞᱟᱹᱲᱦᱟᱹᱭᱟ, ᱢᱟᱱᱮ ᱤᱱᱰᱤᱭᱟ ᱥᱟᱞᱟᱜ ᱨᱚᱯᱚᱲ ᱛᱮ ᱵᱚᱱᱫ ᱯᱮ ᱱᱚᱣᱟ ᱠᱚᱫᱚ᱾ ᱟᱨ ᱟᱯᱮ ᱡᱟᱦᱟᱸ ᱟᱛᱚᱝᱠᱚᱵᱟᱫᱤ ᱯᱮ ᱯᱨᱚᱥᱨᱚᱭ ᱯᱮ ᱮᱢ ᱠᱟᱜ ᱠᱚᱣᱟ, ᱡᱟᱦᱟᱸᱭ ᱡᱮ ᱯᱮ ᱟᱹᱥᱩᱞ ᱠᱟᱜ ᱠᱚᱣᱟ, ᱩᱱᱠᱩ ᱫᱚ ᱱᱤᱯᱟᱛ ᱠᱚᱯᱮ᱾" ᱜᱚᱴᱟ ᱫᱤᱥᱚᱢ ᱨᱮᱱ ᱦᱚᱲ ᱠᱚ ᱞᱟᱹᱭᱮᱜᱼᱟ, ᱡᱟᱹᱛᱤ ᱥᱚᱝᱜᱷᱚ ᱢᱮᱱᱟᱜ ᱠᱚᱣᱟ, ᱚᱸᱰᱮ ᱠᱷᱚᱡ ᱱᱤᱱᱫᱟ ᱚᱯᱚᱵᱟᱫ ᱠᱚ ᱧᱟᱢᱮᱜᱼᱟ᱾ ᱮᱱᱛᱮ ᱨᱮᱦᱚᱸ ᱱᱩᱠᱩ ᱫᱚ ᱥᱩᱫᱷᱨᱟᱹ ᱨᱮᱱᱟᱜ ᱧᱩᱛᱩᱢ ᱜᱮ ᱵᱟᱠᱚ ᱥᱟᱵᱮᱜᱼᱟ᱾ ᱪᱮᱫ ᱮᱢ ᱢᱮᱛᱟ ᱠᱚᱣᱟ? ᱥᱩᱫᱷᱨᱟᱹᱜ ᱯᱮᱭᱟ, ᱥᱩᱫᱷᱨᱟᱹᱜ ᱯᱮ, ᱟᱨ ᱵᱟᱝᱠᱷᱟᱱ ᱫᱚ ᱟᱜᱟᱢ ᱫᱤᱱ ᱨᱮ ᱱᱚᱝᱠᱟ ᱞᱟᱹᱲᱦᱟᱹᱭ ᱦᱩᱭᱩᱜᱼᱟ, ᱢᱩᱥᱠᱤᱞ ᱨᱮᱯᱮ ᱧᱩᱨᱩᱜᱼᱟ ᱟᱯᱮ ᱜᱮ᱾ ᱚᱱᱟ ᱠᱷᱟᱹᱛᱤᱨ ᱱᱚᱜᱼᱚᱭ ᱡᱮ ᱞᱟᱹᱲᱦᱟᱹᱭ ᱡᱟᱦᱟᱸ ᱦᱩᱭᱩᱜ ᱠᱟᱱᱟ, ᱱᱚᱣᱟ ᱞᱟᱹᱲᱦᱟᱹᱭ ᱨᱮ ᱟᱹᱰᱤᱜᱟᱱ ᱦᱚᱲ ᱦᱟᱸᱜ ᱠᱚ ᱥᱚᱦᱤᱫᱚᱜ ᱛᱟᱵᱚᱱᱟ, ᱟᱹᱰᱤᱜᱟᱱ ᱟᱵᱚᱨᱮᱱ ᱦᱚᱲ ᱠᱚ ᱥᱚᱦᱤᱫᱚᱜᱼᱟ, ᱟᱹᱰᱤᱜᱟᱱ ᱟᱵᱚ ᱵᱷᱟᱨᱚᱛ ᱫᱤᱥᱚᱢ ᱛᱟᱞᱟᱨᱮ ᱡᱟᱦᱟᱸ ᱛᱤᱱᱟᱹᱜ ᱜᱮ ᱦᱟᱸᱜ ᱥᱮᱱᱟ ᱢᱮᱱᱟᱜ ᱠᱟᱜ ᱠᱚᱣᱟ, ᱦᱩᱭ ᱫᱟᱲᱮᱭᱟᱜᱼᱟ ᱢᱤᱢᱤᱫᱴᱟᱝ ᱞᱟᱹᱲᱦᱟᱹᱭ ᱨᱮ ᱩᱱᱠᱩᱣᱟᱜ ᱦᱚᱸ ᱢᱤᱥᱚᱱ ᱯᱷᱮᱞ ᱦᱩᱭ ᱫᱟᱲᱮᱭᱟᱜᱼᱟ᱾ ᱱᱚᱣᱟ ᱵᱟᱠᱷᱨᱟ ᱟᱞᱚᱯᱮ ᱫᱩᱠᱩᱜᱼᱟ, ᱟᱞᱚᱯᱮ ᱫᱩᱠᱩᱜᱼᱟ, ᱴᱳᱴᱟᱞ ᱟᱞᱚᱯᱮ ᱫᱩᱠᱩᱜᱼᱟ᱾ ᱫᱤᱥᱚᱢ ᱵᱟᱠᱷᱨᱟ ᱡᱤᱣᱤ ᱮᱢᱮᱜᱼᱟᱭ, ᱥᱮᱞᱩᱴ, ᱩᱱᱤ ᱫᱚ ᱥᱮᱞᱩᱴ᱾ ᱟᱨ ᱱᱚᱝᱠᱟᱱ ᱚᱠᱛᱚ ᱨᱮᱫᱚ ᱡᱚᱵᱟᱵ ᱮᱢ ᱫᱚᱨᱠᱟᱨ᱾ ᱟᱵᱚ ᱫᱚ ᱛᱷᱤᱨ ᱛᱷᱟᱨ ᱵᱚᱱ ᱛᱟᱦᱮᱸ ᱠᱟᱱᱟ, ᱪᱮᱫ ᱦᱚᱸ ᱵᱟᱵᱚᱱ ᱪᱤᱠᱟᱹᱭᱮᱫ ᱛᱟᱦᱮᱸᱜᱼᱟ, ᱛᱷᱤᱨ ᱛᱷᱟᱨ ᱵᱟᱵᱚᱱ ᱞᱟᱜᱟᱜ ᱠᱟᱱ ᱛᱟᱦᱮᱸᱜᱼᱟ᱾ ᱱᱩᱭ ᱯᱟᱠᱤᱥᱛᱟᱱ ᱡᱮᱛᱮ ᱵᱩᱡᱷᱟᱹᱣ ᱯᱚᱨᱮ ᱦᱚᱸ ᱵᱟᱭ ᱵᱩᱡᱷᱟᱹᱜ ᱠᱟᱱᱟ᱾ ᱭᱟ, ᱟᱯᱮ ᱨᱮᱱ ᱟᱛᱚᱝᱠᱚᱵᱟᱫᱤ ᱥᱮᱴᱮᱨ ᱠᱟᱛᱮ ᱱᱚᱰᱮ ᱱᱤᱨᱤᱦᱚ ᱦᱚᱲ ᱠᱚ ᱜᱚᱡ ᱠᱮᱫ ᱠᱚᱣᱟ, ᱟᱯᱮ ᱚᱱᱟ ᱤᱫᱤ ᱠᱟᱛᱮ ᱠᱟᱨᱡᱟᱱᱩᱥᱴᱷᱟᱱ ᱦᱟᱛᱟᱣ ᱯᱮ, ᱵᱟᱠᱚ ᱦᱟᱛᱟᱣ ᱞᱮᱜᱼᱟ᱾ ᱴᱷᱤᱠ ᱜᱮᱭᱟ, ᱛᱚᱵᱮ ᱟᱞᱮ ᱟᱲᱟᱜ ᱟᱞᱮ ᱯᱮ᱾ ᱟᱞᱮ ᱨᱮᱱ ᱠᱚ ᱵᱚᱞᱚᱭᱮᱱᱟ ᱯᱟᱠᱤᱥᱛᱟᱱ ᱵᱷᱤᱛᱤᱨ, ᱢᱤᱥᱟᱭᱤᱞ ᱠᱚ ᱢᱟᱲᱚ ᱠᱮᱜᱼᱟ ᱩᱱᱠᱩ ᱡᱟᱦᱟᱸ ᱠᱚᱨᱮ ᱩᱱᱠᱩ ᱟᱛᱚᱝᱠᱚᱵᱟᱫᱤ ᱠᱚ ᱛᱟᱦᱮᱸ ᱠᱟᱱᱟ, ᱵᱟᱥ ᱪᱷᱤᱱ ᱪᱷᱚᱛᱚᱨ ᱮᱱᱟ ᱠᱚ, ᱟᱞᱮ ᱞᱮ ᱛᱷᱤᱨ ᱮᱱᱟ᱾ ᱱᱩᱠᱩ ᱟᱨᱦᱚᱸ ᱜᱚᱨᱚᱢ ᱫᱮᱠᱷᱟᱣ ᱠᱟᱛᱮ ᱟᱨᱦᱚᱸ ᱡᱟᱢᱢᱩ ᱠᱟᱥᱢᱤᱨ ᱪᱮᱛᱟᱱ ᱨᱮ ᱟᱴᱟᱠ ᱠᱚ ᱪᱷᱩᱴᱟᱹᱣ ᱮᱱᱟ᱾ ᱵᱟᱵᱟ ᱨᱮ, ᱟᱹᱰᱤ ᱜᱚᱨᱚᱢ ᱛᱟᱢ ᱟᱢᱟᱜ ᱜᱮ ᱵᱟ᱾ ᱱᱩᱠᱩ ᱚᱱᱟ ᱛᱮ ᱚᱯᱟᱨᱮᱥᱚᱱ ᱥᱤᱱᱫᱩᱨ 2.0 ᱠᱚ ᱮᱛᱚᱦᱚᱵ ᱠᱮᱜᱼᱟ ᱤᱱᱰᱤᱭᱟᱱ ᱟᱨᱢᱤ᱾ ᱱᱤᱛᱚᱜ ᱵᱚᱞᱚ ᱠᱟᱛᱮ ᱠᱚᱨᱟᱪᱤ, ᱨᱟᱣᱟᱞᱯᱤᱱᱰᱤ, ᱡᱷᱚᱛᱚ ᱜᱚᱴᱟ ᱚᱱᱟ ᱞᱟᱦᱳᱨ ᱢᱟᱨᱟᱝ ᱢᱟᱨᱟᱝ ᱵᱟᱡᱟᱨ, ᱨᱟᱡᱽᱫᱷᱟᱱᱤ ᱠᱚᱨᱮ ᱯᱩᱨᱟᱹ ᱠᱚ ᱮᱢ ᱠᱟᱜ ᱠᱚᱣᱟ ᱵᱷᱟᱹᱜᱤ ᱴᱷᱤᱠ, ᱡᱟᱦᱟᱸ ᱛᱤᱱᱟᱹᱜ ᱜᱮ ᱟᱠᱚᱣᱟᱜ ᱴᱟᱨᱜᱮᱴ ᱛᱟᱦᱮᱸ ᱠᱟᱱᱟ᱾ ᱢᱮᱱᱠᱷᱟᱱ ᱱᱤᱨᱤᱦᱚ ᱪᱮᱛᱟᱱ ᱨᱮᱫᱚ ᱟᱵᱚᱨᱮᱱ ᱫᱚ ᱵᱟᱠᱚ ᱴᱟᱨᱜᱮᱴᱮᱜᱼᱟ᱾ ᱟᱠᱚ ᱫᱚ ᱯᱟᱠᱤᱥᱛᱟᱱ ᱨᱮᱱ ᱦᱚᱲ ᱫᱚ, ᱢᱟᱱᱮ ᱟᱠᱚᱨᱮᱱ ᱥᱮᱱᱟ ᱠᱚ, ᱟᱠᱚᱨᱮᱱ ᱩᱱᱠᱩ ᱟᱛᱚᱝᱠᱚᱵᱟᱫᱤ ᱠᱚ ᱡᱷᱚᱛᱚ ᱱᱤᱨᱤᱦᱚ ᱪᱮᱛᱟᱱ ᱨᱮᱠᱚ ᱴᱟᱨᱜᱮᱴᱮᱫ ᱠᱚᱣᱟ᱾ ᱚᱠᱟᱨᱮ ᱦᱟᱸᱰᱮ ᱵᱟᱹᱲᱛᱤ ᱦᱚᱲ ᱦᱮᱱᱟᱜ ᱠᱚᱣᱟ, ᱚᱠᱟᱨᱮ ᱦᱟᱸᱰᱮ ᱢᱮᱞᱟ ᱪᱟᱹᱞᱩᱜ ᱠᱟᱱᱟ, ᱦᱟᱸᱰᱮ ᱵᱚᱱ ᱟᱴᱟᱠᱟ, ᱦᱟᱸᱰᱮ ᱵᱚᱱ ᱟᱴᱟᱠᱟ᱾ ᱛᱤᱱᱟᱹᱜ ᱰᱷᱮᱨ, ᱛᱤᱱᱟᱹᱜ ᱰᱷᱮᱨ ᱟᱴᱟᱠ ᱦᱩᱭ ᱟᱠᱟᱱᱟ᱾ ᱚᱠᱛᱚ ᱢᱮᱱᱟᱜ ᱜᱮᱭᱟ, ᱥᱩᱫᱷᱨᱟᱹᱜ ᱯᱮ, ᱥᱩᱫᱷᱨᱟᱹᱜ ᱯᱮ᱾ ᱪᱮᱫᱟᱜ ᱥᱮ ᱡᱟᱦᱟᱸ ᱛᱤᱱᱟᱹᱜ ᱦᱚᱲ ᱤᱱᱰᱤᱭᱟ ᱨᱮ ᱢᱮᱱᱟᱜ ᱠᱚᱣᱟ ᱥᱮ, ᱡᱟᱦᱟᱸ ᱛᱤᱱᱟᱹᱜ ᱥᱳᱞᱡᱚᱨ ᱢᱮᱱᱟᱜ ᱠᱚᱣᱟ ᱥᱮ, ᱩᱱᱠᱩ ᱡᱩᱫᱤ ᱢᱤᱫ ᱫᱷᱟᱣ ᱠᱚ ᱢᱚᱱᱮᱭᱟ ᱟᱲᱟᱜ ᱜᱚᱫ ᱠᱟᱞᱮᱭᱟ ᱠᱚ ᱥᱮ ᱡᱚᱛᱚ ᱦᱚᱲ, ᱫᱩ ᱪᱟᱞᱟᱜ ᱯᱮ, ᱱᱚᱝᱠᱟ ᱛᱟᱯᱟᱢ ᱯᱮ ᱯᱟᱠᱤᱥᱛᱟᱱᱤ ᱦᱚᱲ ᱥᱟᱞᱟᱜ᱾ ᱱᱚᱜᱼᱚᱭ ᱡᱮ ᱞᱮ ᱵᱚᱞᱚ ᱪᱟᱞᱟᱜᱼᱟ ᱥᱮ, ᱢᱟᱱᱮ ᱚᱸᱰᱮ ᱥᱤᱠᱲᱤᱡ ᱞᱮᱠᱟᱢ ᱛᱷᱟᱭᱚ ᱜᱚᱡ ᱠᱮᱫ ᱞᱮᱠᱟ ᱡᱷᱚᱛᱚ ᱠᱚ ᱜᱚᱡ ᱪᱟᱵᱟᱜᱼᱟ᱾ ᱞᱮᱵᱮᱫ ᱤᱫᱤ ᱠᱚᱣᱟᱢ, ᱯᱚᱪᱚᱨ ᱤᱫᱤᱭᱟ ᱠᱚ, ᱛᱷᱟᱭᱚ ᱤᱫᱤ ᱠᱚᱣᱟᱢ, ᱢᱟᱱᱮ ᱜᱚᱡ ᱤᱫᱤᱭᱟ ᱠᱚ᱾ ᱩᱱᱟᱹᱜ ᱰᱷᱮᱨ ᱦᱚᱲ, ᱢᱤᱫᱴᱟᱝ ᱦᱚᱲ ᱪᱮᱛᱟᱱ ᱨᱮ ᱞᱟᱠᱷ ᱞᱟᱠᱷ ᱦᱚᱲ ᱠᱚ ᱞᱮᱵᱮᱫ ᱤᱫᱤ ᱠᱚᱣᱟ᱾ ᱢᱟᱱᱮ ᱟᱠᱚᱨᱮᱱ ᱡᱚᱱᱚᱥᱚᱝᱠᱷᱟ ᱩᱱᱟᱹᱜ ᱠᱚ ᱠᱚᱢᱟ, ᱟᱵᱚᱨᱮᱱ ᱡᱟᱦᱟᱸ ᱛᱤᱱᱟᱹᱜ ᱢᱮᱱᱟᱜ ᱠᱚᱣᱟ᱾ ᱢᱟᱱᱮ ᱟᱠᱚᱣᱟᱜ ᱫᱤᱥᱚᱢ ᱫᱚ ᱟᱹᱰᱤ ᱦᱩᱰᱤᱧ ᱦᱩᱰᱤᱧ ᱫᱤᱥᱚᱢ ᱠᱟᱱᱟ᱾ ᱮᱱᱛᱮ ᱨᱮᱦᱚᱸ ᱵᱟᱠᱚ ᱥᱩᱫᱷᱨᱟᱹᱜ ᱠᱟᱱᱟ᱾ ᱪᱮᱫ ᱮᱢ ᱢᱮᱛᱟ ᱠᱚᱣᱟ? ᱥᱩᱫᱷᱨᱟᱹᱜ ᱯᱮ, ᱥᱩᱫᱷᱨᱟᱹᱜ ᱯᱮ, ᱚᱠᱛᱚ ᱢᱮᱱᱟᱜ ᱜᱮᱭᱟ᱾ ᱵᱟᱠᱷᱟᱡ ᱫᱚ ᱟᱨᱦᱚᱸ ᱚᱯᱟᱨᱮᱥᱚᱱ ᱥᱤᱱᱫᱩᱨ ᱨᱮᱱᱟᱜ ᱪᱮᱫ ᱪᱮᱫ ᱵᱷᱚᱨᱥᱚᱱ ᱦᱤᱡᱩᱜᱼᱟ, ᱟᱯᱮᱭᱟᱜ ᱡᱷᱚᱛᱚ ᱯᱩᱨᱟᱹ ᱢᱟᱱᱪᱤᱛᱨᱚ ᱠᱷᱚᱱ ᱚᱴᱟᱝ ᱩᱛᱟᱹᱨᱚᱜᱼᱟ ᱟᱯᱮᱭᱟᱜ ᱫᱤᱥᱚᱢ᱾ ᱛᱚ ᱱᱚᱜᱼᱚᱭ ᱱᱚᱣᱟ ᱜᱮ ᱜᱟᱛᱮ ᱠᱚ, ᱢᱟᱱᱮ ᱟᱹᱰᱤ ᱨᱟᱹᱜᱤ ᱫᱷᱟᱨᱟ ᱵᱩᱡᱷᱟᱹᱣᱮᱱᱟ, ᱢᱟᱭᱟᱢ ᱞᱚᱞᱚ ᱩᱛᱟᱹᱨᱮᱱᱟ, ᱚᱱᱟ ᱠᱷᱟᱹᱛᱤᱨ ᱱᱚᱣᱟ ᱵᱷᱤᱰᱤᱭᱳᱧ ᱟᱹᱜᱩ ᱠᱮᱜᱼᱟ᱾ ᱢᱟ ᱮᱱᱠᱷᱟᱱ ᱱᱚᱣᱟ ᱵᱷᱤᱰᱤᱭᱳ ᱫᱚ ᱱᱤᱝᱠᱟᱹ ᱜᱮ, ᱟᱨ ᱢᱤᱫᱴᱮᱱ ᱵᱷᱤᱰᱤᱭᱳ ᱨᱮᱵᱚᱱ ᱧᱮᱯᱮᱞᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾